ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱜᱟᱭᱟᱱ, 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 ᱜᱟᱭᱟᱱ᱾ ᱵᱚᱸᱜᱟ ᱛᱟᱞᱟ ᱟᱠᱟᱱ ᱠᱚᱥᱚᱞᱟ ᱦᱮᱢᱵᱨᱚᱢ ᱩᱭᱦᱟᱹᱨ ᱛᱮ ᱢᱤᱫ ᱫᱤᱱᱟᱜ ᱜᱟᱭᱟᱱ ᱟᱨ ᱥᱮᱨᱮᱧ ᱟᱠᱷᱲᱟ ᱴᱷᱟᱶ ᱩᱛᱛᱚᱨ ᱯᱟᱨᱟ ᱜᱚᱱᱚ ᱵᱷᱚᱵᱚᱱ ᱨᱮ, ᱚᱠᱛᱚ ᱵᱤᱠᱮᱞ 4 ᱠᱷᱚᱱᱟᱜ, ᱢᱟᱹᱦᱤᱛ ᱤᱝᱨᱮᱡᱤ 28/9/23᱾ ᱥᱟᱡᱽ ᱥᱟᱯᱲᱟᱣ ᱨᱮ ᱩᱛᱛᱚᱨ ᱯᱟᱨᱟ ᱨᱩᱥᱤᱠᱟ ᱢᱟᱰᱣᱟ᱾ ᱫᱮ ᱫᱮᱞᱟ ᱥᱟᱱᱟᱢ ᱠᱚᱜᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ ᱥᱟᱱᱟᱢ ᱠᱚ᱾ ᱛᱮᱦᱮᱧ ᱵᱟᱝᱦᱟᱹᱴᱤᱧ ᱢᱮᱫᱤᱱᱤᱯᱩᱨ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱜᱷᱩᱱᱟᱛᱷ ᱦᱮᱢᱵᱨᱚᱢᱟᱜ ᱫᱳ ᱫᱮᱞᱟᱛᱮ ᱛᱮᱦᱮᱧ ᱟᱹᱰᱤ ᱫᱟᱢᱟᱱ ᱠᱷᱚᱲᱚᱜᱽᱯᱩᱨ ᱛᱚᱞᱞᱟᱴ ᱠᱩᱢᱩᱴ ᱨᱮᱠᱚ ᱫᱩᱲᱩᱵ ᱥᱟᱹᱛ ᱮᱱᱟ᱾ ᱜᱟᱞᱢᱟᱨᱟᱣ ᱫᱚ ᱛᱟᱦᱮᱸ ᱦᱩᱭᱮᱱᱟ ᱡᱮ ᱦᱤᱡᱩᱜ ᱠᱟᱱ 12/10/23 ᱢᱟᱹᱦᱤᱛ ᱨᱮ ᱨᱟᱱᱤ ᱨᱟᱥᱢᱩᱱᱤ ᱨᱮ ᱡᱟᱦᱟᱸ ᱢᱤᱫᱩᱱ ᱥᱟᱯᱲᱟᱣ ᱠᱟᱱ, ᱚᱱᱟ ᱥᱟᱯᱲᱟᱣ ᱨᱮᱱᱟᱜ ᱠᱚ ᱚᱠᱟ ᱞᱮᱠᱟᱛᱮ ᱦᱚᱲ ᱠᱚ ᱤᱫᱤ ᱠᱚᱣᱟ, ᱚᱱᱟ ᱨᱮᱱᱟᱜ ᱠᱚ ᱜᱟᱞᱚᱪ ᱠᱮᱫᱟ᱾ ᱟᱨ ᱚᱱᱟ ᱨᱮᱜᱮ ᱵᱚᱱ ᱧᱮᱞ ᱧᱟᱢ ᱮᱫᱟ ᱩᱱᱠᱩᱣᱟᱜ ᱫᱟᱢᱟᱱ ᱪᱤᱛᱟᱹᱨ ᱠᱚ, ᱟᱹᱰᱤ ᱫᱟᱢᱟᱱ ᱠᱚ ᱜᱟᱞᱚᱪ ᱠᱮᱫᱟ᱾ ᱡᱮᱞᱟ ᱨᱮᱱ ᱡᱮᱞᱟ ᱯᱟᱨᱜᱟᱱᱟ ᱵᱟᱵᱟ ᱠᱚ ᱛᱟᱦᱮᱸ ᱠᱟᱱᱟ, ᱛᱟᱦᱮᱸ ᱠᱟᱱᱟ ᱠᱚ ᱛᱚᱞᱞᱟᱴ ᱨᱮᱱ ᱛᱚᱞᱞᱟᱴ ᱯᱟᱨᱜᱟᱱᱟ ᱵᱟᱵᱟ ᱠᱚ, ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱠᱚ, ᱥᱟᱶᱛᱮ ᱯᱤᱨ ᱯᱟᱨᱜᱟᱱᱟ ᱵᱟᱵᱟ ᱠᱚ, ᱥᱟᱶᱛᱮ ᱢᱟᱹᱡᱷᱤ ᱦᱚᱯᱚᱱ, ᱦᱚᱱ ᱦᱚᱯᱚᱱ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ ᱱᱤᱛᱚᱜ ᱫᱚ᱾ ᱢᱟ ᱮᱱᱠᱷᱟᱱ ᱱᱚᱰᱮ ᱜᱤᱧ ᱛᱷᱩᱠᱟᱹᱢ ᱠᱮᱫ ᱛᱟᱵᱚᱱᱟ᱾ ᱜᱟᱭᱟᱱ, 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 ᱜᱟᱭᱟᱱ᱾ ᱵᱚᱸᱜᱟ ᱛᱟᱞᱟ ᱟᱠᱟᱱ ᱠᱚᱥᱚᱞᱟ ᱦᱮᱢᱵᱨᱚᱢ ᱩᱭᱦᱟᱹᱨ ᱛᱮ ᱢᱤᱫ ᱫᱤᱱᱟᱜ ᱜᱟᱭᱟᱱ ᱟᱨ ᱥᱮᱨᱮᱧ ᱟᱠᱷᱲᱟ ᱴᱷᱟᱶ ᱩᱛᱛᱚᱨ ᱯᱟᱨᱟ ᱜᱚᱱᱚ ᱵᱷᱚᱵᱚᱱ ᱨᱮ, ᱚᱠᱛᱚ ᱵᱤᱠᱮᱞ 4 ᱠᱷᱚᱱᱟᱜ, ᱢᱟᱹᱦᱤᱛ ᱤᱝᱨᱮᱡᱤ 28/9/23᱾ ᱥᱟᱡᱽ ᱥᱟᱯᱲᱟᱣ ᱨᱮ ᱩᱛᱛᱚᱨ ᱯᱟᱨᱟ ᱨᱩᱥᱤᱠᱟ ᱢᱟᱰᱣᱟ᱾ ᱫᱮ ᱫᱮᱞᱟ ᱥᱟᱱᱟᱢ ᱠᱚᱜᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ ᱥᱟᱱᱟᱢ ᱠᱚ᱾ ᱩᱛᱛᱚᱨ ᱯᱟᱨᱟ ᱜᱚᱱᱚᱵᱷᱚᱵᱚᱱ ᱦᱚᱞ ᱨᱮᱵᱚᱱ ᱧᱮᱞ ᱧᱟᱢ ᱮᱫᱟ ᱜᱟᱭᱟᱱ, ᱡᱟᱦᱟᱸ ᱫᱚ ᱱᱟᱦᱟᱜ ᱯᱷᱩᱞᱳ ᱡᱷᱟᱱᱚ, ᱟᱨ ᱚᱱᱟᱨᱮ ᱯᱚᱨᱤᱪᱟᱞᱚᱱᱟᱭᱟᱭ ᱱᱤᱭᱚᱛᱤ ᱦᱟᱸᱥᱫᱟ ᱟᱨ ᱱᱤᱨᱫᱮᱥᱚᱱᱟᱭᱟᱭ ᱞᱟᱞᱢᱳᱦᱚᱱ ᱦᱟᱸᱥᱫᱟ, ᱟᱨ ᱚᱵᱷᱤᱱᱚᱭ ᱨᱮᱠᱚ ᱢᱮᱱᱟᱜ ᱠᱟᱜ ᱠᱚᱣᱟ ᱥᱤᱛᱟᱹᱨᱟᱱᱤ ᱦᱟᱸᱥᱫᱟ, ᱡᱟᱱᱚᱠᱤ ᱵᱟᱞᱟ ᱦᱮᱢᱵᱨᱚᱢ, ᱥᱩᱢᱤᱛᱨᱟ ᱢᱟᱱᱰᱤ, ᱟᱦᱟᱞᱟ ᱴᱩᱰᱩ ᱢᱩᱨᱢᱩ, ᱢᱮᱜᱷᱟ ᱦᱟᱸᱥᱫᱟ, ᱥᱚᱢᱤᱛᱤ ᱦᱟᱸᱥᱫᱟ, ᱯᱚᱫᱽᱫᱟ ᱢᱩᱨᱢᱩ, ᱢᱟᱱᱩᱥᱤ ᱦᱟᱸᱥᱫᱟ, ᱥᱚᱱᱛᱳᱥᱤ ᱦᱮᱢᱵᱽᱨᱚᱢ, ᱥᱩᱨᱩᱡᱽᱢᱩᱱᱤ ᱢᱩᱨᱢᱩ, ᱥᱭᱟᱢᱟ ᱥᱩᱱᱫᱚᱨᱤ ᱢᱟᱱᱰᱤ, ᱨᱟᱱᱤ ᱥᱚᱨᱮᱱ, ᱴᱷᱟᱠᱩᱨᱢᱩᱱᱤ ᱥᱚᱨᱮᱱ ᱠᱚ ᱛᱟᱦᱮᱸᱱ ᱠᱟᱱᱟ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾